ᱮ ᱦᱮ, ᱟᱞᱚᱢ ᱪᱟᱞᱟᱜᱼᱟ, ᱟᱞᱚᱢ ᱪᱟᱞᱟᱜᱼᱟ᱾ ᱮ ᱢᱮᱱ ᱠᱮᱜᱼᱟ? ᱦᱮᱸ, ᱤᱧ ᱨᱤᱧ ᱛᱷᱟᱹᱞᱤᱭᱮᱱ ᱫᱚ ᱢᱟᱥᱮ᱾ ᱪᱷᱤ, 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 ᱦᱟᱱᱮ ᱱᱟᱰᱮ᱾ ᱦᱮᱸ? ᱦᱟᱯᱮ, ᱦᱟᱯᱮ, ᱦᱟᱯᱮᱧ ᱟᱹᱨᱩᱵ ᱯᱷᱟᱨᱪᱟ ᱞᱮᱱ᱾ ᱤᱧᱟᱹᱜ ᱵᱷᱤᱰᱤᱭᱳ ᱫᱚ ᱱᱟᱦᱟᱜ ᱟᱹᱰᱤ ᱢᱚᱡᱟ ᱜᱮ ᱵᱩᱡᱷᱟᱹᱜᱼᱟ, ᱯᱩᱨᱟᱹ ᱠᱚᱢᱮᱰᱤ ᱵᱷᱤᱰᱤᱭᱳ ᱞᱮᱠᱟ ᱵᱩᱡᱷᱟᱹᱜᱼᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱛᱮᱦᱮᱧᱟᱜ ᱵᱷᱤᱰᱤᱭᱳ ᱨᱮ, ᱛᱮᱦᱮᱧᱟᱜ ᱵᱷᱤᱰᱤᱭᱳ ᱡᱟᱦᱟᱸ ᱛᱤᱱᱟᱹᱜ ᱱᱟᱦᱟᱜ ᱵᱮᱱᱟᱣ ᱟᱠᱟᱱᱟ, ᱯᱩᱨᱟᱹ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ᱾ ᱪᱷᱤ, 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 ᱦᱟᱱᱮ ᱱᱟᱰᱮ᱾ ᱦᱮᱸ? ᱦᱟᱯᱮ, ᱦᱟᱯᱮ, ᱦᱟᱯᱮᱧ ᱟᱹᱨᱩᱵ ᱯᱷᱟᱨᱪᱟ ᱞᱮᱱ᱾ ᱤᱡ ᱥᱮ ᱵᱟᱝ ᱠᱟᱱᱟ? ᱱᱚᱣᱟ ᱫᱚ ᱤᱡ ᱫᱚ ᱵᱟᱝ ᱠᱟᱱ ᱛᱟᱦᱮᱱᱟ, ᱱᱚᱣᱟ ᱫᱚ ᱜᱩᱨᱤᱡ ᱠᱟᱱ ᱛᱟᱦᱮᱱ, ᱜᱩᱨᱤᱡ᱾ ᱱᱚᱣᱟ ᱱᱟᱦᱟᱜ ᱚᱱᱟ ᱠᱷᱟᱹᱨᱟᱹᱭ ᱠᱚ ᱱᱟᱦᱟᱜ ᱵᱟᱞᱮ ᱥᱟᱯᱷᱟ ᱟᱠᱟᱫ ᱪᱮ, ᱮᱱᱠᱷᱟᱱ ᱱᱚᱣᱟ ᱠᱷᱟᱹᱨᱟᱹᱭ ᱠᱚ ᱱᱟᱦᱟᱜ ᱡᱮᱨᱮᱲ ᱧᱚᱜᱟ ᱛᱟᱹᱞᱤᱧ, ᱟᱫᱚ ᱚᱱᱟ ᱪᱤᱠᱟᱹ ᱱᱟᱦᱟᱜ ᱞᱤᱧ ᱞᱮᱵᱮᱫ ᱧᱚᱜᱮᱜᱼᱟ᱾ ᱚᱱᱠᱟ ᱠᱚ ᱞᱮᱵᱮᱫᱟ? ᱟᱫᱚ ᱤᱧ ᱫᱚ ᱵᱟᱢ ᱞᱟᱹᱭᱟᱹᱧ ᱠᱟᱱᱟ ᱚᱱᱠᱟ ᱠᱚ ᱞᱮᱵᱮᱫᱟ ᱛᱟᱦᱮᱱᱚᱜ᱾ ᱤᱧ ᱢᱮᱱᱮᱫᱼᱟ ᱯᱟᱞᱮᱢ ᱵᱟᱰᱟᱭ ᱜᱮᱭᱟ᱾ ᱚᱠᱟ ᱨᱮᱪᱚ ᱱᱟᱦᱟᱜ ᱤᱧ ᱵᱟᱲᱟᱭ ᱚᱱᱠᱟ ᱱᱚᱝᱠᱟ᱾ ᱚᱱᱟ ᱡᱮᱨᱮᱲ ᱦᱟᱥᱟ ᱠᱚᱫᱚ ᱠᱩᱲᱤ ᱱᱟᱦᱟᱜ ᱠᱚ ᱞᱮᱵᱮᱫ ᱵᱟᱲᱟᱭᱟ, ᱦᱮᱸ ᱥᱮ ᱠᱚᱲᱟ ᱱᱟᱦᱟᱜ ᱠᱚ ᱞᱮᱵᱮᱫ ᱵᱟᱲᱟᱭᱟ᱾ ᱱᱚᱣᱟ ᱠᱩᱲᱤ ᱜᱮᱠᱚ ᱞᱮᱵᱮᱫᱟ ᱟᱨ ᱠᱚ ᱡᱮᱨᱮᱲᱟ᱾ ᱠᱟᱸᱛ ᱦᱟᱥᱟ ᱞᱮᱵᱮᱫ ᱫᱚ ᱮᱱᱛᱮ ᱤᱧ ᱜᱟᱱᱟ᱾ ᱱᱚᱣᱟ ᱡᱮᱨᱮᱲ ᱞᱟᱹᱜᱤᱫ ᱫᱚ ᱵᱟᱹᱧ ᱜᱟᱱᱟ, ᱚᱠᱟ ᱞᱮᱠᱟ ᱪᱚᱠᱚ ᱞᱮᱵᱮᱫᱟ᱾ ᱱᱚᱣᱟ ᱛᱤᱱᱟᱹᱜ ᱜᱷᱟᱹᱲᱤᱡ ᱞᱮᱵᱮᱫ ᱦᱩᱭᱩᱜᱼᱟ? ᱜᱩᱨᱤᱡ ᱟᱨ ᱦᱟᱥᱟ ᱵᱟᱝ ᱢᱤᱞᱟᱹᱣ ᱠᱟᱱ ᱵᱷᱳᱨ᱾ ᱪᱮᱫ ᱞᱮᱠᱟ ᱟᱢ ᱜᱮᱢ ᱞᱮᱵᱮᱫ ᱦᱩᱭᱟ ᱥᱮ ᱦᱟᱱᱮ ᱥᱟᱭᱟ ᱠᱚᱢ ᱞᱚᱴᱚᱨ ᱯᱚᱴᱚᱨ ᱪᱟᱵᱟ ᱠᱮᱜᱼᱟ? ᱠᱟᱹᱢᱤ ᱫᱚ ᱞᱚᱴᱚᱨ ᱯᱚᱴᱚᱨᱚᱜ ᱜᱮ᱾ ᱪᱮᱫ ᱞᱮᱠᱟ ᱟᱢ ᱜᱮᱢ ᱞᱮᱵᱮᱫ ᱦᱩᱭᱟ ᱥᱮ ᱞᱮᱵᱮᱫ ᱜᱚᱲᱚᱣᱟᱹᱧ? ᱜᱚᱲᱚᱣᱟᱹᱧ ᱢᱮ, ᱞᱟᱸᱜᱟ ᱪᱟᱵᱟᱜ ᱫᱚᱧ᱾ ᱥᱟᱹᱞᱩᱠ ᱛᱷᱩᱠᱩᱠᱚᱜ ᱢᱮ᱾ ᱦᱮᱸ, ᱫᱟ ᱛᱚᱵᱮ ᱤᱧ ᱢᱤᱫ ᱡᱚᱠᱷᱟᱧ ᱞᱮᱵᱮᱫ ᱞᱮᱜᱮ᱾ ᱱᱤᱛᱚᱜ ᱛᱚᱵᱮᱧ ᱞᱮᱵᱮᱫ ᱜᱚᱲᱚ ᱧᱚᱜᱼᱟ᱾ ᱱᱚᱣᱟ ᱫᱚᱧ ᱱᱚᱝᱠᱟ ᱧᱚᱜ, ᱱᱚᱣᱟ ᱫᱚ ᱪᱟᱰᱨᱟ ᱧᱚᱜ ᱜᱤᱭᱟᱹᱧ ᱥᱮ, ᱟᱫᱚ ᱚᱱᱟ ᱪᱤᱠᱟᱹ ᱱᱚᱣᱟ ᱠᱚᱧ ᱥᱤᱫᱷᱟᱹ ᱧᱚᱜᱮᱜᱼᱟ᱾ ᱟᱯᱮ ᱠᱚ ᱵᱮᱥ ᱴᱷᱤᱠ ᱛᱟᱵᱚ ᱧᱮᱞᱤᱧ ᱯᱮ, ᱦᱤᱨᱳ ᱧᱚᱜ᱾ ᱚᱱᱠᱟ ᱞᱮᱵᱮᱫᱚᱜᱼᱟ᱾ ᱦᱮᱸ? ᱦᱳᱭ, ᱚᱠᱟ ᱞᱮᱠᱟ ᱪᱚᱠᱚ ᱞᱮᱵᱮᱫᱟ, ᱱᱚᱝᱠᱟ ᱜᱮ ᱯᱟᱞᱮ ᱠᱚ ᱞᱮᱵᱮᱫᱟ ᱦᱟᱥᱟ᱾ ᱟᱫᱚ ᱵᱟᱝᱟ, ᱱᱚᱝᱠᱟ ᱞᱮᱵᱮᱫ ᱫᱚ ᱞᱚᱜᱚᱱ ᱫᱷᱟᱨᱟ ᱦᱩᱭᱩᱜᱼᱟ᱾ ᱱᱚᱝᱠᱟ, ᱱᱚᱝᱠᱟ ᱞᱮᱵᱮᱫ ᱡᱟᱨᱟ ᱴᱟᱯᱟᱠ ᱴᱩᱯᱩᱠ ᱚᱱᱟ ᱦᱟᱲᱟᱢ ᱦᱚᱲ ᱞᱮᱠᱟ ᱱᱚᱝᱠᱟ, ᱱᱚᱝᱠᱟ᱾ ᱱᱚᱝᱠᱟ ᱫᱚ ᱛᱤᱨᱮᱢ ᱞᱮᱵᱮᱫ ᱡᱟᱨᱟᱭᱟ? ᱟᱨ ᱱᱚᱝᱠᱟ ᱞᱮᱵᱮᱫ ᱫᱚ ᱱᱚᱝᱠᱟ᱾ ᱤᱱᱟᱹᱜ ᱜᱮ ᱦᱩᱭᱱᱟ, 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 ᱦᱩᱭᱱᱟ᱾ ᱱᱚᱝᱠᱟ ᱫᱚ ᱵᱟᱠᱚ ᱞᱮᱵᱮᱫ ᱫᱟᱲᱮᱭᱟᱜᱼᱟ ᱚᱠᱚᱭ ᱦᱚᱸ᱾ ᱱᱚᱝᱠᱟᱢ ᱞᱮᱵᱮᱫ ᱟᱹᱧ ᱠᱷᱟᱱ ᱢᱟ ᱵᱟᱨᱥᱤᱧ ᱨᱮᱜᱮ ᱞᱟᱝ ᱦᱩᱭ ᱜᱚᱫ ᱠᱟᱜᱼᱟ᱾ ᱦᱳᱭ, ᱞᱚᱜᱚᱱ ᱫᱷᱟᱨᱟ ᱜᱮᱞᱟᱝ ᱦᱩᱭᱩᱜᱼᱟ᱾ ᱵᱚᱰᱤᱢ ᱵᱮᱱᱟᱜ ᱠᱷᱟᱱ ᱫᱚ ᱚᱱᱠᱟ ᱞᱚᱥᱚᱫ ᱨᱮ ᱫᱚᱱ ᱢᱮ ᱵᱟᱝ᱾ ᱥᱮᱛᱟᱜ ᱪᱮᱫ ᱪᱚ ᱥᱚᱲᱚᱠ ᱥᱚᱲᱚᱠ ᱛᱮᱢ ᱫᱟᱹᱲ ᱵᱟᱲᱟᱭ᱾ ᱪᱮᱫ ᱮᱢ ᱫᱟᱹᱲ ᱵᱟᱲᱟᱭᱟ ᱥᱮᱛᱟᱜ ᱨᱮ ᱥᱚᱲᱚᱠ ᱨᱮ? ᱚᱱᱠᱟ ᱦᱟᱥᱟ ᱠᱚ ᱞᱮᱵᱮᱫ ᱢᱮ, ᱡᱮᱨᱮᱲ ᱦᱟᱥᱟ, ᱠᱟᱸᱛ ᱦᱟᱥᱟ, ᱜᱟᱱ ᱱᱟᱥᱮ ᱟᱨ ᱠᱟᱹᱡ᱾ ᱜᱟᱱᱚᱜᱼᱟ᱾ ᱜᱟᱱᱚᱜᱼᱟ? ᱟᱨᱦᱚᱸ ᱛᱤ ᱛᱮᱱᱟᱜ ᱤᱧ ᱥᱤᱯᱤ ᱫᱚ᱾ ᱟᱨᱦᱚᱸ ᱛᱤ ᱛᱮᱢ ᱥᱤᱯᱤ ᱫᱩᱥᱨᱟᱹᱭᱟ? ᱟᱫᱚ ᱵᱟᱹᱧ ᱥᱤᱯᱤ ᱫᱩᱥᱨᱟᱹᱭᱟ? ᱭᱟ, ᱩᱱᱟᱹᱜ ᱞᱟᱜᱽᱬᱮ ᱮᱱᱮᱡ ᱞᱮᱠᱟᱧ ᱮᱱᱮᱡ ᱠᱮᱫ ᱫᱚ᱾ ᱟᱨᱦᱚᱸ ᱵᱟᱭ ᱜᱟᱱ ᱠᱟᱱ ᱜᱮᱭᱟ, ᱟᱨᱦᱚᱸ ᱛᱤᱥ ᱛᱮᱢ ᱥᱤᱯᱤᱭᱟ? ᱟᱢ ᱞᱟᱜᱽᱬᱮᱢ ᱮᱱᱮᱡ ᱟᱠᱟᱫ ᱛᱮ ᱟᱢ ᱢᱟ ᱤᱭᱟᱹ ᱠᱮᱫ ᱮᱢ ᱰᱤᱡᱮ᱾ ᱱᱚᱣᱟ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ? ᱡᱚᱛᱚ ᱦᱚᱲ ᱛᱮᱜᱮ ᱵᱚ ᱜᱩᱯᱤ ᱜᱚᱴᱟᱭᱟ᱾ ᱵᱮᱥ ᱡᱩᱫᱤ ᱵᱚ ᱵᱩᱡᱷᱟᱹᱣ ᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱛᱮᱦᱮᱧ ᱫᱚ ᱱᱟᱦᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱪᱮᱫ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱢᱟ ᱛᱚᱵᱮ, ᱡᱚᱦᱟᱨ ᱜᱮ᱾